ᱴᱷᱟᱹᱠᱩᱨ᱾ ᱦᱮᱸ, ᱥᱮ, ᱦᱮᱸ, ᱦᱮᱸ᱾ ᱢᱟ, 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 ᱢᱟ᱾ ᱦᱮᱸ? ᱴᱷᱤᱠ ᱜᱮᱭᱟ᱾ ᱦᱮᱸ᱾ ᱪᱤᱛᱟᱹᱨ ᱠᱚ᱾ ᱦᱮᱸ, ᱮᱠᱫᱚᱢ᱾ ᱜᱟᱱ ᱟᱠᱟᱫ᱾ ᱦᱩᱭᱱᱟ᱾ ᱦᱳᱭ᱾ ᱪᱚᱞᱚ, ᱱᱚᱛᱮ ᱵᱚᱱ ᱛᱤᱸᱜᱩ ᱞᱮᱱ ᱜᱮ ᱢᱤᱫ ᱫᱷᱟᱣ᱾ ᱦᱳᱭ᱾ ᱦᱮᱸ, ᱦᱮᱸ᱾ ᱟᱨ ᱱᱚᱛᱮ ᱠᱷᱚᱱ᱾ ᱱᱚᱛᱮ ᱥᱮᱫ᱾ ᱦᱳᱭ᱾ ᱵᱤᱱᱳᱫᱚᱱ ᱱᱚᱛᱮ ᱠᱷᱚᱱ᱾ ᱱᱚᱛᱮ ᱦᱤᱡᱩᱜ ᱵᱤᱱ, ᱟᱹᱵᱤᱱ᱾ ᱟᱨ ᱱᱚᱛᱮ ᱦᱤᱡᱩᱜ ᱵᱤᱱ, ᱟᱹᱵᱤᱱ ᱟᱵᱚ ᱵᱚᱱ ᱦᱮᱡ ᱞᱮᱱ ᱜᱮ᱾ ᱟᱹᱵᱤᱱ ᱫᱚ ᱵᱟᱦᱨᱮ ᱠᱷᱚᱱ ᱚᱱᱟ ᱫᱚ᱾ ᱦᱮᱸ, ᱦᱮᱸ, ᱦᱮᱸ᱾ ᱟᱹᱵᱤᱱ ᱫᱚ ᱵᱷᱤᱛᱤᱨ ᱨᱮᱱᱟᱜ ᱠᱟᱹᱢᱤ ᱵᱤᱱ ᱪᱩᱠᱟᱹᱣ᱾ ᱮᱭ ᱵᱤᱱᱚᱱᱫᱚ᱾ ᱵᱤᱱᱚᱱᱫᱚ, ᱦᱳᱭ᱾ ᱫᱮᱞᱟ, ᱥᱤᱨ ᱥᱮᱫ ᱜᱮ ᱫᱮᱞᱟ, ᱥᱟᱢᱟᱝ ᱨᱮ᱾ ᱟᱹᱰᱤ ᱟᱹᱰᱤ ᱥᱟᱨᱦᱟᱣ᱾ ᱢᱟ, ᱱᱟᱜᱼᱟ ᱱᱚᱝᱠᱟᱱᱟᱜ ᱠᱚ᱾ ᱛᱚᱵᱮ ᱛᱮᱦᱮᱧ ᱦᱟᱱᱟ ᱪᱮᱛᱟᱱ ᱨᱟᱠᱟᱵ ᱵᱟᱝ ᱦᱤᱡᱩᱜ ᱠᱟᱱᱟ᱾ ᱢᱩᱨᱟᱹᱭ, ᱢᱩᱨᱟᱹᱭ, ᱟᱹᱲᱟᱹ ᱢᱩᱨᱟᱹᱭ᱾ ᱟᱹᱲᱟᱹ ᱢᱩᱨᱟᱹᱭ᱾ ᱦᱳᱭ, ᱟᱨ ᱵᱟᱝᱞᱟ ᱠᱟᱛᱷᱟ ᱛᱮᱠᱚ ᱢᱮᱱᱟ, "ᱡᱟᱨ ᱢᱩᱸ ᱵᱚᱲᱚ ᱛᱚ ᱛᱟᱨ ᱵᱟᱲᱤ ᱵᱚᱲᱚ᱾" ᱱᱚᱜᱼᱚ ᱱᱚᱣᱟ ᱛᱮᱜᱮ ᱢᱩᱸ ᱵᱚᱲᱚ ᱟᱨ ᱵᱟᱲᱤ ᱵᱚᱲᱚ ᱨᱮᱱᱟᱜ ᱠᱟᱛᱷᱟ ᱫᱚ᱾ ᱟᱪᱪᱷᱟ, ᱟᱪᱪᱷᱟ᱾ ᱦᱳᱭ᱾ ᱱᱚᱣᱟ ᱫᱚ ᱪᱮᱫ ᱠᱟᱱᱟ? ᱦᱩᱰᱤᱧ ᱠᱟᱹᱦᱱᱤ ᱟᱨ ᱚᱱᱚᱬᱦᱮ ᱢᱟᱞᱟ᱾ ᱦᱳᱭ, ᱢᱚᱱᱮ ᱡᱤᱣᱤ ᱡᱤᱭᱟᱹᱲᱟᱭ, ᱨᱟᱹᱥᱠᱟᱹᱭᱟᱭ, ᱨᱟᱹᱥᱠᱟᱹ ᱦᱚᱪᱚᱭᱟᱭ᱾ ᱧᱟᱢᱚᱜ ᱠᱟᱱᱟ ᱱᱚᱰᱮ ᱟᱨᱦᱚᱸ᱾ ᱟᱨᱚ ᱧᱟᱢᱚᱜ ᱠᱟᱱᱟ ᱱᱚᱜᱼᱚᱭ᱾ ᱱᱚᱰᱮ ᱱᱚᱜᱼᱚᱭ ᱧᱮᱞᱚᱜ ᱠᱟᱱᱟ, ᱱᱚᱣᱟ ᱫᱚ ᱥᱟᱶᱦᱮᱫ ᱥᱟᱹᱲᱤᱢ᱾ ᱱᱚᱝᱠᱟᱱᱟᱜ ᱟᱭᱢᱟ ᱯᱩᱛᱷᱤ ᱠᱚ ᱱᱚᱰᱮ ᱧᱮᱞ ᱧᱟᱢᱚᱜ ᱠᱟᱱᱟ᱾ ᱱᱚᱜᱼᱚᱭ ᱧᱮᱞᱚᱜ ᱠᱟᱱᱟ ᱥᱮᱫᱟᱭ ᱥᱮᱫᱟᱭ ᱦᱟᱲᱢᱟ ᱦᱟᱲᱟᱢᱟᱜ ᱱᱚᱰᱮ ᱟᱛᱚ ᱱᱚᱣᱟ ᱨᱮ ᱢᱮᱱᱟᱜᱼᱟ᱾ ᱟᱫᱚ ᱩᱱᱤ ᱦᱟᱲᱢᱟ ᱦᱟᱲᱟᱢ ᱵᱷᱟᱹᱜᱤ ᱴᱷᱤᱠ ᱯᱮ ᱵᱟᱰᱟᱭ ᱦᱚᱪᱚᱭ ᱠᱷᱟᱱ ᱫᱚ ᱱᱚᱣᱟ ᱟᱛᱳ ᱨᱮ ᱵᱷᱟᱹᱜᱤ ᱴᱷᱤᱠ ᱩᱱᱤ ᱥᱮᱸᱫᱽᱨᱟᱭ ᱯᱮ ᱛᱟᱵᱚᱱ᱾ ᱢᱚᱦᱮ ᱵᱟᱦᱟ ᱟᱛᱳ ᱨᱮ᱾ ᱦᱳᱭ, ᱢᱚᱦᱮ ᱵᱟᱦᱟ ᱟᱛᱳ ᱨᱮ᱾ ᱢᱚᱦᱮ ᱵᱟᱦᱟ ᱨᱮ᱾ ᱟᱨ ᱚᱱᱟ ᱥᱟᱶᱛᱮ ᱱᱚᱰᱮ ᱡᱟᱝ ᱛᱮᱫ ᱦᱚᱸ ᱧᱟᱢᱚᱜ ᱠᱟᱱᱟ᱾ ᱡᱟᱝ ᱛᱮᱫ᱾ ᱦᱮᱸ, ᱡᱟᱝ ᱛᱮᱫ ᱦᱚᱸ ᱧᱟᱢᱚᱜ ᱠᱟᱱᱟ᱾ ᱛᱟᱭᱚᱢ ᱛᱮ ᱦᱟᱸᱜ ᱡᱤᱞ ᱛᱮᱫ, ᱨᱟᱥᱟ ᱛᱮᱫ ᱡᱷᱚᱛᱚ ᱵᱚᱱ ᱯᱟᱸᱡᱟᱭᱟ᱾ ᱟᱨᱦᱚᱸ ᱧᱟᱢᱚᱜ ᱠᱟᱱᱟ ᱫᱩᱥᱤ᱾ ᱦᱳᱭ᱾ ᱦᱮᱸ᱾ ᱵᱟᱯᱤ ᱴᱩᱰᱩᱣᱟᱜ ᱫᱩᱥᱤ᱾ ᱱᱚᱣᱟ ᱦᱚᱸ ᱧᱟᱢᱚᱜ ᱠᱟᱱᱟ ᱱᱚᱰᱮ᱾ ᱮᱠᱮᱱ ᱫᱩᱥᱤ ᱢᱚᱛᱚ ᱫᱚ ᱪᱮᱫᱟᱜ, ᱚᱱᱟ ᱥᱟᱶᱛᱮ ᱦᱩᱞ ᱨᱮᱭᱟᱜ ᱥᱮᱸᱜᱮᱞ ᱡᱩᱞ ᱮᱱᱟ᱾ ᱱᱟᱥᱮ ᱱᱚᱜᱼᱚ ᱱᱚᱣᱟ ᱦᱚᱸ ᱧᱟᱢᱚᱜ ᱠᱟᱱᱟ᱾ ᱦᱳᱭ᱾ ᱨᱚᱲ ᱨᱮ ᱚᱠᱟ ᱞᱮᱠᱟ ᱤᱥ ᱛᱟᱦᱮᱱᱟ, ᱚᱱᱟ ᱤᱥ ᱨᱚᱲ ᱦᱚᱸ ᱱᱚᱰᱮ ᱢᱮᱱᱟᱜᱼᱟ᱾ ᱦᱳᱭ᱾ ᱱᱚᱜᱼᱚ ᱱᱚᱣᱟ ᱨᱚᱲ ᱨᱮ ᱤᱥ ᱚᱠᱟ ᱞᱮᱠᱟ ᱦᱤᱡᱩᱜᱚᱜᱼᱟ ᱥᱮ ᱨᱟᱠᱟᱵᱼᱟ, ᱱᱚᱣᱟ ᱨᱮ ᱥᱟᱱᱛᱟᱲᱟᱜ ᱡᱚᱛᱚᱣᱟᱜ ᱥᱚᱫᱚᱨᱚᱜᱼᱟ᱾ ᱚᱱᱟ ᱥᱟᱶ ᱥᱟᱶᱛᱮ ᱱᱚᱰᱮ ᱚᱱᱚᱞ ᱢᱟᱞᱟ ᱦᱚᱸ ᱡᱷᱟᱞᱠᱟᱜ ᱠᱟᱱᱟ᱾ ᱦᱳᱭ᱾ ᱥᱟᱹᱫᱷᱩ ᱨᱟᱢᱪᱟᱸᱫᱽ ᱢᱩᱨᱢᱩ᱾ ᱟᱨ ᱱᱚᱜᱼᱚᱭ ᱦᱚᱲ ᱦᱚᱯᱚᱱ ᱱᱚᱰᱮ ᱢᱤᱫᱴᱟᱝ ᱢᱮᱱᱟᱭᱟ᱾ ᱟᱨ ᱚᱠᱟ ᱥᱮᱫ ᱱᱟᱢᱟᱞ ᱠᱟᱹᱢᱤ ᱠᱚ ᱪᱟᱞᱟᱜ ᱟᱠᱚ? ᱚᱠᱚᱭ ᱦᱚᱲ ᱦᱚᱯᱚᱱᱮ ᱚᱞᱚᱜ ᱯᱟᱲᱦᱟᱜᱼᱟ, ᱩᱱᱤ ᱦᱚᱲ ᱜᱮ ᱢᱟᱨᱟᱝ ᱦᱚᱲᱮ ᱦᱩᱭᱩᱜᱼᱟ᱾ ᱟᱨ ᱡᱟᱦᱟᱸᱭ ᱜᱮ ᱦᱚᱲ ᱦᱚᱯᱚᱱ, ᱩᱱᱤ ᱜᱮ ᱡᱟᱦᱮᱨ ᱵᱚᱸᱜᱟ ᱥᱟᱱᱛᱟᱲ᱾ ᱦᱳᱭ᱾ ᱚᱱᱟ ᱦᱚᱸ ᱱᱚᱰᱮ ᱧᱟᱢᱚᱜ ᱠᱟᱱᱟ᱾ ᱟᱨ ᱡᱟᱦᱮᱨ ᱵᱚᱸᱜᱟ ᱥᱟᱱᱛᱟᱲ ᱠᱚᱜᱮ ᱱᱟᱢᱟᱞ ᱠᱟᱹᱢᱤ ᱫᱚᱠᱚ ᱪᱟᱞᱟᱜ ᱟᱠᱚ᱾ ᱦᱮᱸ? ᱡᱟᱦᱮᱨ ᱵᱚᱸᱜᱟ ᱥᱟᱱᱛᱟᱲ ᱠᱚᱜᱮ ᱱᱟᱢᱟᱞ ᱠᱟᱹᱢᱤ ᱠᱚ ᱪᱟᱞᱟᱜᱼᱟ᱾ ᱦᱮᱸ, ᱱᱟᱢᱟᱞ ᱠᱟᱹᱢᱤ ᱠᱚ ᱪᱟᱞᱟᱜᱼᱟ, ᱚᱞᱚᱜ ᱦᱚᱸᱠᱚ ᱱᱟᱢᱟᱞᱤᱭᱟᱹ᱾ ᱮᱠᱮᱱ ᱱᱟᱢᱟᱞ ᱫᱚ ᱪᱮᱫᱟᱜ? ᱥᱚᱝᱵᱤᱫᱷᱟᱱ ᱫᱚ, ᱱᱚᱣᱟ ᱫᱚ ᱦᱩᱭᱩᱜ ᱠᱟᱱᱟ ᱠᱚᱵᱤ ᱥᱟᱨᱚᱫᱟ ᱯᱨᱚᱥᱟᱫᱽ ᱠᱤᱥᱠᱩ᱾ ᱡᱟᱦᱟᱸᱭᱟᱜ ᱟᱹᱛᱩ ᱫᱤᱥᱚᱢ ᱜᱚᱲᱟᱵᱟᱲᱤ ᱰᱮᱢ ᱫᱟᱜ ᱛᱮ ᱰᱩᱵᱩᱡ ᱮᱱ ᱠᱷᱟᱹᱛᱤᱨ ᱟᱹᱰᱤ ᱦᱚᱲ ᱱᱟᱢᱟᱞ ᱛᱮᱠᱚ ᱪᱟᱞᱟᱣ ᱞᱮᱱᱟ᱾ ᱩᱱᱤ ᱥᱟᱨᱚᱫᱟ ᱯᱨᱚᱥᱟᱫᱽ ᱟᱨᱮ ᱠᱤᱥᱠᱩ᱾ ᱥᱟᱱᱛᱟᱲᱤ ᱯᱟᱹᱨᱥᱤ ᱠᱚ ᱥᱟᱶᱦᱮᱫ ᱠᱚ ᱡᱩᱫᱤ ᱯᱮ ᱪᱮᱫᱚᱜ ᱥᱟᱱᱟ ᱯᱮᱭᱟ, ᱛᱟᱦᱞᱮ ᱱᱚᱜᱼᱚ ᱱᱚᱣᱟ ᱯᱟᱹᱨᱥᱤ ᱥᱮᱱᱮᱪᱮᱫ ᱟᱯᱮ ᱪᱮᱫ ᱦᱩᱭ ᱟᱯᱮᱭᱟ ᱥᱮ ᱧᱮᱞ ᱦᱩᱭ ᱟᱯᱮᱭᱟ᱾ ᱟᱨᱦᱚᱸ ᱚᱱᱟ ᱥᱟᱶ ᱥᱟᱶᱛᱮ ᱯᱟᱹᱨᱥᱤ ᱥᱮᱪᱮᱫ ᱥᱟᱶ ᱥᱟᱶᱛᱮ ᱵᱤᱨ ᱵᱩᱨᱩ ᱨᱮᱭᱟᱜ ᱥᱮᱪᱮᱫ ᱦᱚᱸ ᱟᱹᱰᱤ ᱞᱟᱹᱠᱛᱤ ᱢᱮᱱᱟᱜ ᱟᱠᱟᱫᱟ᱾ ᱛᱟᱦᱞᱮ ᱱᱩᱱᱟᱹᱜ ᱫᱟᱢᱟᱱ ᱫᱟᱢᱟᱱ ᱵᱳᱭ ᱠᱚ, ᱯᱩᱛᱷᱤ ᱠᱚᱞᱮ ᱱᱚᱰᱮ ᱞᱮ ᱧᱟᱢ ᱮᱫᱟ᱾ ᱱᱤᱛ ᱫᱷᱟᱹᱵᱤᱡ ᱛᱮ ᱥᱟᱱᱛᱟᱲᱤ ᱵᱟᱯᱮ ᱥᱮᱬᱟ ᱫᱟᱲᱮ ᱠᱟᱣᱫᱟ, ᱟᱪᱪᱷᱟ᱾ ᱱᱚᱰᱮ ᱚᱱᱟ ᱥᱟᱱᱛᱟᱲᱤ ᱵᱷᱟᱥᱟ ᱥᱤᱠᱠᱷᱟ ᱦᱚᱸ ᱧᱟᱢᱚᱜ ᱠᱟᱱᱟ, ᱚᱱᱟ ᱦᱚᱸᱯᱮ ᱥᱮᱬᱟ ᱫᱟᱲᱮᱭᱟᱜᱼᱟ᱾ ᱡᱟᱦᱟᱸᱭ ᱠᱚ ᱚᱞᱚᱜ ᱯᱟᱲᱦᱟᱣ ᱨᱮᱭᱟᱜ ᱜᱟᱱᱟᱰᱤ ᱟᱹᱣᱨᱤ ᱠᱚ ᱞᱮᱵᱮᱫᱟ, ᱩᱱᱠᱩ ᱞᱟᱹᱜᱤᱫ ᱦᱚᱸ ᱱᱚᱰᱮ ᱢᱮᱱᱟᱜᱼᱟ ᱜᱩᱯᱤ ᱜᱤᱫᱽᱨᱟᱹᱣᱟᱜ ᱠᱩᱠᱢᱩ, ᱚᱱᱟ ᱦᱚᱸ ᱱᱚᱰᱮ ᱧᱟᱢᱚᱜ ᱠᱟᱱᱟ᱾ ᱱᱟᱱᱟ ᱦᱩᱱᱟᱹᱨ ᱠᱩᱠᱢᱩ᱾ ᱱᱟᱱᱟ ᱦᱩᱱᱟᱹᱨ ᱠᱩᱠᱢᱩ, ᱥᱩᱢᱤᱛᱨᱟ ᱥᱚᱨᱮᱱ᱾ ᱟᱹᱰᱤ ᱜᱚᱱᱚᱝ ᱜᱚᱱᱚᱝ ᱯᱩᱛᱷᱤ ᱠᱚᱜᱮ ᱱᱚᱰᱮ ᱧᱮᱞ ᱧᱟᱢᱚᱜ ᱠᱟᱱᱟ᱾ ᱦᱳᱭ᱾ ᱱᱚᱛᱮ, ᱱᱚᱛᱮ᱾ ᱚᱱᱟ ᱥᱩᱢᱩᱝ ᱫᱚ ᱵᱟᱝ, ᱟᱨᱦᱚᱸ ᱥᱟᱹᱫᱷᱩ ᱨᱟᱢᱪᱟᱸᱫᱽ ᱢᱩᱨᱢᱩ ᱵᱟᱲᱟᱭ ᱞᱟᱹᱜᱤᱫ ᱛᱮᱫᱚ ᱞᱤᱴᱟᱹ ᱜᱚᱰᱮᱛ ᱦᱚᱸ ᱧᱟᱢᱚᱜ ᱠᱟᱱᱟ᱾ ᱟᱨᱦᱚᱸ ᱟᱵᱚᱭᱤᱡ ᱱᱩᱭ ᱱᱚᱰᱮ ᱢᱮᱱᱟᱭᱟ ᱢᱟᱨᱟᱝ ᱦᱚᱲ ᱛᱟᱵᱚᱱ᱾ ᱟᱪᱪᱷᱟ᱾ ᱟᱫᱚ ᱚᱱᱟ ᱞᱮᱠᱟᱛᱮ ᱩᱱᱤᱭᱟᱜ ᱦᱚᱸ ᱱᱚᱰᱮ ᱡᱤᱭᱚᱱ ᱠᱟᱛᱷᱟ ᱠᱚ ᱢᱮᱱᱟᱜᱼᱟ᱾ ᱩᱱᱤ ᱴᱨᱟᱭᱵᱚᱞ ᱨᱮ ᱚᱠᱟ ᱞᱮᱠᱟᱭ ᱴᱨᱟᱭᱵᱚᱞ ᱟᱠᱟᱱᱟ, ᱚᱱᱟ ᱴᱨᱟᱭᱵᱚᱞ ᱨᱮᱱᱟᱜ ᱪᱤᱛᱟᱹᱨ ᱨᱮ ᱟᱡ ᱮ ᱥᱚᱫᱚᱨ ᱟᱠᱟᱱᱟ ᱮᱦᱚᱵ ᱨᱮ᱾ ᱢᱟᱱᱮ ᱟᱵᱚᱭᱤᱡ ᱩᱱᱤ ᱢᱟᱹᱱᱤᱡ ᱨᱟᱥᱴᱨᱚᱯᱚᱛᱤ ᱡᱟᱦᱟᱸᱭ ᱫᱚ ᱫᱨᱚᱯᱚᱫᱤ ᱢᱩᱨᱢᱩ, ᱜᱚᱲᱚᱢ ᱵᱩᱰᱷᱤ ᱛᱟᱵᱚᱱ ᱱᱩᱭ ᱫᱚ᱾ ᱦᱮᱸ᱾ ᱚᱱᱟ ᱥᱟᱶ ᱥᱟᱶᱛᱮ ᱟᱨᱦᱚᱸ ᱧᱟᱢᱚᱜ ᱠᱟᱱᱟ ᱡᱚᱞᱚᱫᱷᱚᱨ ᱠᱚᱨᱢᱚᱠᱟᱨ, ᱰᱚᱠᱴᱚᱨ ᱡᱚᱞᱚᱫᱷᱚᱨ ᱠᱚᱨᱢᱚᱠᱟᱨ ᱜᱚᱢᱠᱮᱭᱟᱜ ᱳᱭᱠᱠᱚ ᱵᱷᱟᱵᱽᱱᱟᱭ ᱥᱟᱶᱛᱟᱞᱤ ᱥᱚᱢᱟᱡᱽ ᱳ ᱥᱚᱝᱥᱠᱨᱤᱛᱤ, ᱱᱚᱣᱟ ᱯᱩᱛᱷᱤ ᱧᱟᱢᱚᱜ ᱠᱟᱱᱟ᱾ ᱚᱱᱟ ᱥᱟᱶᱛᱮ ᱧᱟᱢᱚᱜ ᱠᱟᱱᱟ ᱥᱚᱵᱷᱟ ᱠᱩᱠᱢᱩ ᱜᱟᱢᱟᱢ᱾ ᱵᱟᱹᱨᱩ ᱵᱮᱰᱟ ᱟᱨᱦᱚᱸ ᱢᱤᱫᱴᱟᱝ ᱛᱟᱦᱮᱸ ᱟᱠᱟᱱᱟ ᱱᱚᱛᱮ ᱨᱮ ᱜᱟᱢᱟᱢ᱾ ᱦᱳᱭ᱾ ᱚᱱᱟ ᱵᱟᱹᱨᱩ ᱵᱮᱰᱟ ᱨᱮᱱᱟᱜ ᱠᱟᱹᱦᱱᱤ ᱢᱤᱫ ᱫᱷᱟᱣ ᱯᱮ ᱯᱟᱲᱦᱟᱣ ᱞᱮᱠᱷᱟᱱ ᱥᱮ ᱦᱤᱲᱤᱧ ᱜᱮ ᱵᱟᱯᱮ ᱦᱤᱲᱤᱧ ᱠᱮᱭᱟ᱾ ᱚᱠᱟ ᱞᱮᱠᱟ ᱱᱟᱣᱟ ᱱᱟᱣᱟ ᱠᱚ, ᱚᱠᱟ ᱞᱮᱠᱟ ᱵᱟᱹᱨᱩ ᱵᱮᱰᱟ ᱨᱮᱠᱚ ᱛᱚᱯᱚᱞᱟᱠᱚ, ᱥᱮ ᱠᱚ ᱜᱟᱯᱟᱞ ᱢᱟᱨᱟᱜᱼᱟ, ᱥᱮ ᱚᱠᱟ ᱞᱮᱠᱟ ᱠᱚ ᱠᱩᱠᱢᱩᱭᱟ, ᱚᱱᱟ ᱠᱩᱠᱢᱩ ᱠᱟᱛᱷᱟ ᱦᱚᱸ ᱱᱚᱣᱟ ᱨᱮ ᱥᱚᱫᱚᱨ ᱢᱮᱱᱟᱜᱼᱟ᱾ ᱚᱱᱟ ᱥᱟᱶᱛᱮ ᱟᱨᱦᱚᱸ ᱧᱟᱢᱚᱜ ᱠᱟᱱᱟ ᱱᱚᱰᱮ ᱥᱟᱱᱛᱟᱲᱤ ᱜᱟᱭᱟᱱ ᱨᱮᱭᱟᱜ ᱱᱟᱜᱟᱢ, ᱯᱚᱨᱤᱢᱚᱞ ᱦᱮᱢᱵᱨᱚᱢ ᱜᱚᱢᱠᱮᱭᱟᱜ ᱥᱟᱱᱛᱟᱲᱤ ᱜᱟᱭᱟᱱ ᱨᱮᱭᱟᱜ ᱱᱟᱜᱟᱢ᱾ ᱟᱨ ᱜᱚᱢᱠᱮ ᱦᱚᱸᱭ ᱧᱟᱢᱚᱜ ᱠᱟᱱ ᱫᱚ᱾ ᱧᱟᱢᱚᱜ ᱠᱟᱱᱟ, ᱠᱟᱹᱴᱤᱡ ᱴᱷᱤᱠᱟᱹᱱᱟ ᱠᱚ ᱞᱟᱹᱭ ᱛᱟᱵᱚᱱ ᱢᱮ᱾ ᱦᱳᱭ, ᱴᱷᱤᱠᱟᱹᱱᱟ ᱱᱚᱣᱟ ᱫᱚ ᱦᱩᱭᱩᱜ ᱠᱟᱱᱟ ᱢᱚᱦᱮ ᱵᱟᱦᱟ ᱥᱟᱱᱛᱟᱲᱤ ᱵᱩᱠᱥ, ᱱᱚᱣᱟ ᱫᱚ ᱢᱤᱫᱴᱟᱝ ᱫᱚᱠᱟᱱ ᱦᱩᱭ ᱠᱟᱱᱟ᱾ ᱟᱨ ᱱᱚᱰᱮ ᱫᱚ ᱮᱰᱨᱮᱥ ᱫᱚ ᱦᱩᱭᱩᱜ ᱠᱟᱱᱟ ᱱᱚᱰᱮ ᱡᱟᱦᱟᱸ BSN ᱢᱮᱱᱟᱜᱼᱟ ᱥᱠᱩᱞ, ᱨᱟᱸᱜᱟᱢᱟᱴᱤ, ᱱᱚᱰᱮ ᱫᱚ ᱵᱤᱫᱽᱫᱟᱥᱟᱜᱚᱨ ᱤᱭᱩᱱᱤᱵᱷᱟᱨᱥᱤᱴᱤᱭᱟᱜ ᱥᱮᱠᱮᱱᱰ ᱜᱮᱴ ᱥᱟᱢᱟᱝ ᱨᱮ ᱱᱚᱰᱮ ᱯᱟᱱᱛᱮ ᱛᱮ ᱫᱚᱢᱮ ᱡᱮᱨᱚᱠᱥ ᱫᱚᱠᱟᱱ ᱢᱮᱱᱟᱜᱼᱟ, ᱚᱱᱟ ᱥᱟᱶᱛᱮ ᱱᱚᱰᱮ ᱥᱟᱱᱛᱟᱲᱤ ᱵᱳᱭ ᱯᱚᱛᱚᱵ ᱦᱚᱸ, ᱯᱚᱛᱚᱵ ᱫᱚᱠᱟᱱ ᱦᱚᱸ ᱱᱚᱰᱮ ᱢᱮᱫᱽᱱᱤᱯᱩᱨ ᱴᱟᱣᱩᱱ ᱨᱮ᱾ ᱢᱮᱫᱽᱱᱤᱯᱩᱨ ᱴᱟᱣᱩᱱ ᱨᱮ᱾ ᱯᱚᱥᱪᱤᱢ ᱵᱟᱝᱞᱟ᱾ ᱢᱤᱫᱴᱟᱝ, ᱦᱮᱸ, ᱯᱚᱥᱪᱤᱢ ᱵᱟᱝᱞᱟ᱾ ᱯᱚᱥᱪᱤᱢ ᱵᱟᱝᱞᱟ ᱢᱮᱫᱽᱱᱤᱯᱩᱨ ᱴᱟᱣᱩᱱ ᱨᱮ ᱢᱤᱫᱴᱟᱝ ᱯᱩᱛᱷᱤ ᱫᱚᱠᱟᱱ ᱢᱚᱦᱮ ᱵᱟᱦᱟ ᱧᱩᱛᱩᱢ ᱛᱮ ᱱᱚᱣᱟ ᱩᱰᱷᱟᱹᱣ ᱥᱟᱹᱨᱤᱭᱮᱱᱟ᱾ ᱟᱨ ᱱᱚᱰᱮ ᱱᱚᱣᱟ ᱠᱚ ᱟᱵᱚ ᱵᱚᱱ ᱧᱟᱢᱟ᱾ ᱟᱨᱦᱚᱸ ᱟᱭᱢᱟ ᱯᱩᱛᱷᱤ ᱟᱨᱦᱚᱸ ᱦᱤᱡᱩᱜᱼᱟ, ᱟᱯᱮ ᱡᱟᱦᱟᱸ ᱜᱮᱯᱮ ᱠᱷᱚᱡᱟ ᱱᱚᱣᱟ ᱯᱷᱳᱱ ᱱᱟᱢᱵᱟᱨ ᱨᱮ ᱟᱯᱮ ᱯᱮ ᱡᱳᱜᱟᱡᱳᱜᱽ ᱛᱟᱵᱚᱱᱟ ᱟᱨ ᱦᱳᱣᱟᱴᱥᱮᱯ ᱨᱮ ᱟᱯᱮᱭᱟᱜ ᱫᱚᱨᱠᱟᱨᱤ ᱯᱩᱛᱷᱤ ᱯᱮ ᱞᱟᱹᱭᱟ ᱟᱨ ᱚᱱᱟ ᱫᱚ ᱠᱳᱨᱤᱭᱟᱨ ᱛᱮᱦᱚᱸ ᱧᱟᱢᱚᱜᱼᱟ᱾ ᱟᱯᱮ ᱴᱷᱮᱱ ᱥᱮᱴᱮᱨ ᱟᱯᱮᱭᱟ, ᱚᱲᱟᱜ ᱨᱮ ᱫᱩᱲᱩᱵ ᱫᱩᱲᱩᱵ ᱦᱚᱸ ᱱᱚᱣᱟ ᱵᱮᱵᱚᱥᱛᱟ ᱢᱮᱱᱟᱜᱼᱟ᱾ ᱵᱟᱦᱟ ᱫᱚ ᱢᱟᱲᱟᱝ ᱢᱚᱦᱮᱜᱼᱟ, ᱚᱱᱟ ᱢᱮᱱᱛᱮᱜᱮ ᱱᱚᱣᱟ ᱫᱚ ᱢᱚᱦᱮ ᱵᱟᱦᱟ᱾ ᱟᱫᱚ ᱚᱱᱟᱛᱮ ᱱᱚᱣᱟ ᱢᱚᱦᱮ ᱵᱟᱦᱟ ᱡᱩᱫᱤ ᱟᱯᱮ ᱵᱷᱟᱹᱜᱤ ᱴᱷᱤᱠ ᱯᱮ ᱥᱮᱴᱮᱨᱚᱜᱼᱟ, ᱮᱱᱠᱷᱟᱱ ᱫᱚ ᱱᱚᱣᱟ ᱢᱚᱦᱮ ᱵᱟᱦᱟ ᱨᱮᱱᱟᱜ ᱥᱚ ᱥᱚᱸᱫᱷᱟᱲ ᱫᱚ ᱜᱚᱴᱟ ᱯᱟᱲᱟ ᱯᱮ ᱧᱟᱢᱟ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ, ᱥᱟᱱᱟᱢ ᱥᱮᱴᱮᱨ ᱞᱮᱱ, ᱥᱟᱱᱟᱢ ᱱᱚᱰᱮ᱾ ᱟᱪᱪᱷᱟ, ᱡᱟᱦᱟᱸᱭ ᱠᱚ ᱵᱟᱭᱨᱮ ᱨᱮ ᱢᱮᱱᱟᱜ ᱯᱮ ᱛᱟᱵᱚᱱᱟ, ᱫᱮᱞᱟ ᱟᱯᱮ ᱦᱚᱸ ᱠᱟᱹᱴᱤᱡ ᱵᱷᱤᱛᱨᱤ ᱥᱮᱫ ᱵᱚᱞᱚᱱ ᱯᱮ, ᱡᱟᱭᱜᱟ ᱵᱷᱤᱛᱨᱤ ᱨᱮ᱾ ᱢᱚᱦᱮ ᱵᱟᱦᱟᱣᱟᱜ ᱵᱟᱠᱷᱳᱞ ᱨᱮ᱾ ᱟᱫᱚ ᱜᱟᱯᱟ ᱥᱮᱛᱟᱜ ᱠᱷᱚᱱ ᱜᱮ ᱦᱤᱡᱩᱜ ᱛᱟᱵᱚᱱ ᱯᱮ, ᱡᱟ ᱜᱮᱯᱮ ᱟᱸᱡᱚᱢ ᱵᱟᱲᱟ, ᱧᱮᱞ ᱵᱟᱲᱟ ᱠᱮᱫ ᱛᱟᱵᱚᱱᱟ᱾ ᱫᱮᱞᱟ, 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 ᱡᱷᱚᱛᱚ ᱦᱚᱲ ᱫᱮᱞᱟ, ᱢᱤᱫᱴᱮᱱ ᱪᱷᱚᱵᱤ ᱵᱚᱱ ᱛᱩᱞᱟᱹᱜᱼᱟ᱾ ᱢᱟ, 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 ᱢᱟ᱾ ᱛᱤᱸᱜᱩᱱ ᱢᱮ᱾ ᱱᱚᱣᱟ ᱥᱟᱢᱟᱝ ᱨᱮ ᱛᱤᱸᱜᱩᱱ ᱯᱮᱥᱮ᱾ ᱡᱷᱚᱛᱚ ᱵᱚᱞᱚ ᱜᱮ ᱦᱩᱭᱩᱜᱼᱟ᱾ ᱥᱟᱢᱟᱝ ᱨᱮ ᱛᱤᱸᱜᱩᱱ ᱯᱮᱥᱮ᱾ ᱥᱟᱢᱟᱝ ᱨᱮ᱾ ᱥᱟᱱᱟᱢ ᱯᱩᱛᱷᱤ ᱠᱚ ᱯᱟᱲᱦᱟᱣ ᱠᱚ ᱠᱷᱟᱱ᱾ One, two, three, four.